ᱢᱟᱭᱟ ᱜᱤᱫᱽᱨᱟᱹ ᱵᱩᱛᱨᱩ, ᱪᱟᱯᱟ ᱠᱟᱛᱟᱵᱚᱱ ᱯᱮ, ᱫᱮᱞᱟ᱾ ᱢᱟ᱾ ᱪᱟᱯᱟ ᱞᱟᱦᱟᱭ ᱯᱮᱭᱟ᱾ ᱢᱟᱭᱟ, ᱟᱵᱮᱱ ᱫᱚ ᱪᱮᱫ ᱵᱮᱱ ᱠᱚᱭᱚᱜ ᱠᱟᱫᱟ? ᱪᱟᱯᱟᱜ ᱵᱮᱱ᱾ ᱢᱟᱭᱟ, ᱟᱢ ᱫᱚ ᱥᱩᱨ ᱠᱚᱜ ᱛᱟᱞᱟᱝ ᱢᱮ, ᱤᱧ ᱦᱚᱸ ᱡᱷᱟᱹᱞᱚᱜᱼᱟ ᱫᱩ᱾ ᱪᱟᱯᱟᱜ ᱢᱮ᱾ ᱤᱧ ᱫᱚ ᱥᱟᱱᱟᱢ ᱠᱷᱚᱱ ᱥᱩᱨ ᱨᱮ ᱦᱤᱱᱟᱹᱧ ᱛᱟᱵᱚᱱᱟ, ᱦᱳᱭᱟ? ᱥᱩᱨ ᱠᱚᱜ ᱢᱮᱭᱟ᱾ ᱥᱩᱨ ᱠᱚᱜ ᱛᱟᱞᱟᱝ ᱢᱮ, ᱤᱧ ᱦᱚᱸ ᱡᱷᱟᱹᱞ ᱠᱚᱜᱼᱟ᱾ ᱮᱠᱫᱚᱢ᱾ ᱵᱟᱝ ᱭᱟ, ᱤᱧ ᱡᱷᱟᱹᱞ ᱠᱷᱚᱱ ᱵᱤᱪᱚᱞᱯᱩᱨ ᱤᱧ ᱯᱟᱲᱟᱣ ᱠᱚᱣᱟ ᱭᱟ᱾ ᱛᱷᱤᱨ ᱢᱮ, ᱥᱩᱨ ᱠᱚᱜ ᱢᱮ, ᱪᱷᱟᱠᱟᱣ ᱠᱚᱣᱟ ᱠᱚ ᱦᱟᱸᱜ᱾ ᱟᱨᱮ, ᱤᱱᱟᱹᱜ ᱰᱷᱮᱨ ᱜᱩᱞᱤ ᱟᱞᱟᱝ ᱜᱮᱞᱟᱝ ᱡᱤᱛᱟᱹᱣ ᱭᱟ, ᱟᱸᱡᱚᱢ ᱢᱮᱥᱮ᱾ ᱦᱮᱸ ᱢᱟ, ᱟᱪᱪᱷᱟ, ᱤᱧ ᱥᱩᱨ ᱠᱚᱜ ᱠᱟᱱᱟ᱾ ᱤᱧ ᱡᱷᱟᱹᱞ ᱠᱚᱜ ᱠᱟᱱ ᱛᱟᱞᱟᱝ ᱟᱨ ᱵᱤᱪᱚᱞ ᱤᱧ ᱴᱩᱴᱤᱭᱮᱭᱟ᱾ ᱦᱮᱸ ᱢᱟ᱾ ᱤᱧ ᱠᱟᱹᱱᱟᱹᱧ ᱭᱟ᱾ ᱦᱮᱸ᱾ ᱢᱮᱱ ᱧᱮᱞ ᱠᱟᱠᱚ ᱯᱮ, ᱥᱟᱱᱟᱢᱤᱧ ᱦᱟᱨᱟ ᱯᱮᱭᱟ᱾ ᱯᱚᱱᱫᱟ, ᱪᱟᱞᱟᱜ ᱢᱮᱭᱟ, ᱦᱟᱞᱟᱝ ᱭᱟ᱾ ᱪᱟᱞᱟᱜ ᱢᱮᱭᱟ᱾ ᱥᱟᱱᱟᱢ ᱦᱟᱹᱨ ᱠᱚᱢ ᱵᱤᱪᱟᱹᱞᱤᱧ ᱩᱰᱟᱹᱣ ᱠᱮᱫᱮᱭᱟ ᱦᱟᱸᱜ᱾ ᱦᱮᱸ ᱢᱟ, ᱴᱩᱴᱤ ᱢᱮ, ᱦᱟᱞᱟᱝ ᱢᱮ ᱦᱟᱸᱜ ᱢᱟ᱾ ᱯᱚᱱᱫᱟ ᱯᱟᱲᱟᱣᱟᱭ ᱜᱮ ᱭᱟ, ᱪᱟᱞᱟᱜ ᱢᱮ ᱦᱟᱞᱟᱝ ᱠᱚᱢ᱾ ᱢᱤᱫᱴᱮᱡ ᱜᱩᱞᱤ ᱩᱰᱩᱠ ᱮᱱᱟ, ᱢᱟᱱᱮ ᱵᱤᱪᱤᱞᱮ ᱩᱰᱩᱠ ᱮᱱᱟ᱾ ᱦᱮᱸ ᱢᱟ, ᱪᱟᱞᱟᱜ ᱠᱟᱹᱱᱟᱹᱧ, ᱴᱩᱴᱤ ᱢᱮ᱾ ᱛᱤᱱᱟᱹᱜ ᱦᱟᱞᱟᱝ ᱜᱮᱢ ᱞᱟᱹᱭᱟ ᱭᱟ, ᱫᱤᱱ ᱫᱚ ᱤᱧᱟᱹᱜ ᱠᱟᱱᱟ ᱞᱳᱲᱳ, ᱟᱵᱮᱱᱟᱜ ᱫᱚ ᱵᱟᱝ ᱛᱤᱦᱤᱧ ᱫᱚ, ᱵᱩᱡᱷᱟᱹᱣ? ᱦᱮᱸ ᱢᱟ, ᱴᱩᱴᱤ ᱢᱟ, ᱟᱢ ᱫᱚ ᱱᱩᱭ ᱧᱮᱞᱮ ᱤᱧ ᱦᱟᱸᱜ ᱱᱩᱭ᱾ ᱜᱮᱨᱣᱟ ᱠᱷᱚᱱ ᱵᱟᱨ ᱦᱟᱛ ᱯᱷᱟᱨᱟᱠ ᱛᱮᱢ ᱪᱩᱴᱤᱭᱟᱭᱟ, ᱚᱱᱟ ᱜᱮᱢ ᱞᱟᱹᱭᱟ ᱡᱷᱟᱹᱞᱩᱜ ᱟᱭ? ᱚᱱᱟ ᱜᱮ ᱡᱷᱟᱹᱞᱩᱜ ᱥᱟᱱᱟᱭᱟ᱾ ᱤᱧ ᱜᱮ ᱵᱤᱪᱟᱹᱨ, ᱵᱟᱹᱧ ᱡᱷᱟᱹᱞᱩᱜ᱾ ᱵᱤᱪᱟᱹᱨᱤᱧ ᱩᱰᱟᱹᱣᱟ ᱦᱟᱸᱜ᱾ ᱦᱮᱸ ᱢᱟᱭᱟ, ᱟᱵᱨᱤ ᱠᱷᱚᱡ ᱫᱚ ᱟᱢ ᱜᱮ ᱡᱷᱟᱹᱞᱩᱜ ᱢᱮ, ᱵᱟᱹᱧ ᱡᱷᱟᱹᱞᱩᱜᱼᱟ᱾ ᱩᱱᱟᱹᱜ ᱜᱟᱱ ᱟᱹᱱᱴᱤᱞ ᱫᱚᱦᱚ ᱟᱠᱟᱱ ᱛᱟᱦᱮᱱᱟ, ᱢᱤᱫ ᱵᱟᱨ ᱴᱟᱠᱟ ᱦᱩᱭ ᱠᱚᱜᱼᱟ ᱡᱤᱛᱟᱹᱣ ᱞᱮᱱᱠᱷᱟᱱ᱾